ᱥᱟᱱᱟᱢ ᱠᱚ ᱡᱚᱦᱟᱨ ᱜᱟᱛᱮ ᱠᱚ᱾ ᱛᱤᱦᱤᱧᱟᱜ ᱵᱷᱤᱰᱤᱭᱳ ᱨᱮᱵᱚᱱ ᱧᱮᱞ ᱜᱷᱟᱨ ᱵᱮᱴᱷᱮ ᱟᱯᱱᱟᱨ ᱢᱳᱵᱟᱭᱤᱞ ᱛᱮ ᱟᱭᱩᱥᱢᱟᱱ ᱵᱷᱟᱨᱚᱛ ᱦᱮᱞᱛᱷ ᱠᱟᱨᱰ ᱪᱮᱫ ᱞᱮᱠᱟ ᱛᱮᱵᱚᱱ ᱰᱟᱣᱩᱱᱞᱳᱰᱟ᱾ ᱜᱟᱛᱮ ᱠᱚ, ᱟᱭᱩᱥᱢᱟᱱ ᱦᱮᱞᱛᱷ ᱠᱟᱨᱰ ᱰᱟᱣᱩᱱᱞᱳᱰ ᱞᱟᱹᱜᱤᱫ ᱡᱚᱛᱚ ᱠᱷᱚᱱ ᱢᱟᱲᱟᱝ ᱨᱮ ᱯᱞᱮ ᱥᱴᱳᱨ ᱯᱮ ᱳᱯᱮᱱᱟ ᱟᱨ ᱯᱮ ᱥᱟᱨᱪᱟ ᱟᱭᱩᱥᱢᱟᱱ ᱮᱯ᱾ ᱱᱚᱰᱮ ᱡᱟᱦᱟᱸ ᱟᱯᱞᱤᱠᱮᱥᱚᱱ ᱯᱮ ᱧᱮᱞ ᱧᱟᱢ ᱮᱫᱟ, ᱱᱚᱣᱟ ᱯᱮ ᱤᱱᱥᱴᱚᱞᱟ ᱟᱨ ᱳᱯᱮᱱ ᱨᱮᱯᱮ ᱠᱞᱤᱠᱟ᱾ ᱛᱚ ᱟᱯᱮ ᱤᱱᱥᱴᱚᱞ ᱠᱟᱛᱮ ᱳᱯᱮᱱ ᱨᱮᱯᱮ ᱠᱞᱤᱠᱟ᱾ ᱛᱚ ᱜᱟᱛᱮ ᱠᱚ, ᱳᱯᱮᱱ ᱨᱮ ᱠᱞᱤᱠ ᱠᱟᱛᱮ ᱚᱱᱠᱟ ᱤᱱᱴᱟᱨᱯᱷᱮᱥ ᱦᱤᱡᱩᱜᱼᱟ, ᱡᱟᱦᱟᱸ ᱫᱚ ᱞᱳᱰᱤᱝ ᱦᱟᱛᱟᱣ ᱮᱫᱟ ᱛᱷᱚᱲᱟ᱾ ᱛᱚ ᱜᱟᱛᱮ ᱠᱚ, ᱚᱸᱰᱮ ᱯᱮ ᱧᱮᱞ ᱧᱟᱢ ᱮᱫᱟ ᱡᱟᱦᱟᱸ ᱫᱚ ᱟᱯᱞᱤᱠᱮᱥᱚᱱ ᱮ ᱢᱮᱱ ᱮᱫᱟ ᱱᱚᱰᱮ, "Are you a beneficiary?" ᱛᱚ ᱜᱟᱛᱮ ᱠᱚ, ᱱᱚᱰᱮ ᱵᱮᱱᱤᱯᱷᱤᱥᱟᱨᱤ ᱭᱮᱥ ᱯᱮ ᱠᱞᱤᱠᱟ᱾ ᱭᱮᱥ ᱨᱮ ᱠᱞᱤᱠ ᱠᱟᱛᱮ ᱜᱟᱛᱮ ᱠᱚ, ᱱᱚᱰᱮ ᱯᱮ ᱧᱮᱞ ᱧᱟᱢ ᱮᱫᱟ ᱥᱠᱤᱢ ᱥᱤᱞᱮᱠᱴ ᱞᱟᱹᱜᱤᱫ ᱢᱮᱱ ᱮᱫᱟ, ᱟᱯᱮ ᱥᱠᱤᱢ ᱯᱮ ᱥᱤᱞᱮᱠᱴᱟ᱾ ᱛᱚ ᱜᱟᱛᱮ ᱠᱚ, ᱪᱚᱴ ᱨᱮᱯᱮ ᱧᱮᱞ ᱧᱟᱢ ᱮᱫᱟ ᱱᱚᱰᱮ PMJAY, ᱡᱟᱦᱟᱸ ᱫᱚ ᱱᱚᱣᱟ ᱠᱟᱱ ᱜᱮᱭᱟ PM Pradhan ᱢᱚᱱᱛᱨᱤ ᱡᱚᱱ ᱟᱨᱳᱜᱽᱭᱚ ᱭᱳᱡᱚᱱᱟ᱾ ᱛᱚ ᱱᱚᱣᱟ ᱨᱮᱯᱮ ᱠᱞᱤᱠᱟ᱾ ᱩᱥᱠᱮ ᱵᱟᱫ ᱞᱟᱛᱟᱨ ᱨᱮ ᱥᱠᱨᱚᱞ ᱠᱟᱛᱮ ᱱᱚᱰᱮ ᱯᱮ ᱧᱮᱞ ᱮᱫᱟ ᱠᱚᱱᱴᱤᱱᱤᱭᱩ᱾ ᱛᱚ ᱱᱚᱣᱟ ᱠᱚᱱᱴᱤᱱᱤᱭᱩ ᱨᱮᱯᱮ ᱠᱞᱤᱠᱟ᱾ ᱛᱚ ᱜᱟᱛᱮ ᱠᱚ, ᱠᱚᱱᱴᱤᱱᱤᱭᱩ ᱨᱮ ᱠᱞᱤᱠ ᱠᱟᱛᱮ ᱚᱱᱠᱟ ᱤᱱᱴᱟᱨᱯᱷᱮᱥ ᱦᱤᱡᱩᱜᱼᱟ, ᱡᱟᱦᱟᱸ ᱫᱚ ᱯᱮ ᱧᱮᱞ ᱮᱫᱟ ᱢᱮᱱ ᱯᱮᱡᱽ ᱨᱮᱯᱮ ᱦᱤᱡᱩᱜᱼᱟ ᱟᱯᱮ᱾ ᱱᱚᱰᱮ ᱟᱭᱢᱟ ᱰᱷᱮᱨ ᱱᱚᱰᱮ ᱥᱟᱨᱵᱷᱤᱥ ᱯᱮ ᱧᱮᱞ ᱧᱟᱢ ᱮᱫᱟ ᱱᱚᱰᱮ᱾ ᱛᱚ ᱜᱟᱛᱮ ᱠᱚ, ᱱᱚᱰᱮ ᱟᱯᱮ ᱱᱚᱰᱮ ᱦᱮᱞᱛᱷ ᱠᱟᱨᱰ ᱰᱟᱣᱩᱱᱞᱳᱰ ᱞᱟᱹᱜᱤᱫ ᱱᱚᱰᱮ ᱢᱤᱫᱴᱮᱱ ᱚᱯᱥᱮᱱ ᱦᱤᱡᱩᱜ ᱠᱟᱱᱟ, ᱡᱟᱦᱟᱸ ᱫᱚ ᱯᱮ ᱧᱮᱞ ᱧᱟᱢ ᱫᱟᱲᱮᱭᱟᱜ ᱠᱟᱱᱟ ᱤ-ᱠᱟᱨᱰ ᱨᱮᱭᱟᱜ᱾ ᱛᱚ ᱜᱟᱛᱮ ᱠᱚ, ᱱᱚᱣᱟ ᱤ-ᱠᱟᱨᱰ ᱨᱮᱯᱮ ᱠᱞᱤᱠᱟ᱾ ᱛᱚ ᱜᱟᱛᱮ ᱠᱚ, ᱱᱚᱣᱟ ᱨᱮ ᱠᱞᱤᱠ ᱠᱟᱛᱮ ᱪᱚᱴ ᱨᱮ ᱱᱚᱰᱮ ᱥᱴᱮᱴ ᱥᱤᱞᱮᱠᱴ ᱮ ᱢᱮᱱ ᱮᱫᱟ, ᱛᱚ ᱥᱴᱮᱴ ᱵᱚᱱ ᱥᱤᱞᱮᱠᱴᱟ ᱱᱚᱰᱮ᱾ ᱩᱥᱠᱮ ᱵᱟᱫ ᱱᱚᱰᱮ ᱢᱮᱱ ᱮᱫᱟ ID number, ᱡᱟᱦᱟᱸ ᱫᱚ ᱟᱯᱮᱭᱟᱜ PMJAY ID ᱯᱮ ᱯᱷᱤᱞᱟ᱾ ᱩᱥᱠᱮ ᱵᱟᱫ ᱱᱚᱰᱮ ᱢᱮᱱ ᱮᱫᱟ ᱟᱫᱷᱟᱨ ᱱᱟᱢᱵᱟᱨ ᱞᱟᱥᱴ 6 ᱰᱤᱡᱤᱴ, ᱛᱚ ᱚᱱᱟ ᱞᱟᱥᱴ 6 ᱰᱤᱡᱤᱴ ᱯᱮ ᱯᱷᱤᱞᱟ᱾ ᱩᱥᱠᱮ ᱵᱟᱫ ᱱᱚᱰᱮ ᱥᱮᱴ ᱚᱛᱷᱮᱱᱴᱤᱠᱮᱥᱚᱱ ᱞᱟᱹᱜᱤᱫ ᱢᱳᱰ ᱮ ᱢᱮᱱ ᱮᱫᱟ, ᱡᱟᱦᱟᱸ ᱫᱚ ᱟᱫᱷᱟᱨ OTP ᱢᱮᱱᱟᱜᱼᱟ, ᱢᱤᱫᱴᱮᱱ ᱯᱷᱮᱥ ᱚᱛᱷᱮᱱᱴᱤᱠᱮᱥᱚᱱ ᱢᱮᱱᱟᱜᱼᱟ᱾ ᱛᱚ ᱜᱟᱛᱮ ᱠᱚ, ᱱᱚᱰᱮ ᱟᱯᱮᱭᱟᱜ ᱦᱤᱥᱟᱹᱵ ᱛᱮ ᱱᱚᱰᱮ ᱯᱮ ᱡᱟᱦᱟᱸᱴᱟᱜ ᱯᱮ ᱥᱤᱞᱮᱠᱴᱟ᱾ ᱩᱥᱠᱮ ᱵᱟᱫ ᱱᱚᱰᱮ ᱚᱞ ᱦᱤᱡᱩᱜ ᱠᱟᱱᱟ ᱰᱟᱣᱩᱱᱞᱳᱰ ᱤ-ᱠᱟᱨᱰ ᱨᱮᱭᱟᱜ, ᱛᱚ ᱱᱚᱣᱟ ᱨᱮ ᱠᱞᱤᱠ ᱠᱟᱛᱮ ᱟᱯᱮᱭᱟᱜ ᱠᱟᱨᱰ ᱫᱚ ᱰᱟᱣᱩᱱᱞᱳᱰᱚᱜᱼᱟ᱾ ᱫᱮᱞᱟ ᱵᱚᱱ ᱯᱷᱤᱞ ᱠᱟᱜ ᱞᱮᱜᱮ᱾ ᱛᱚ ᱜᱟᱛᱮ ᱠᱚ, ᱱᱚᱰᱮ ᱤᱧ ᱡᱷᱟᱲᱠᱷᱚᱸᱰ ᱨᱮᱭᱟᱜ ᱥᱤᱞᱮᱠᱴ ᱠᱮᱫᱟ᱾ ᱩᱥᱠᱮ ᱵᱟᱫ ᱱᱚᱰᱮ ID number ᱤᱧ ᱠᱞᱤᱠ ᱮᱫᱟ᱾ ᱛᱚ ᱜᱟᱛᱮ ᱠᱚ, ᱱᱚᱰᱮ ᱡᱚᱛᱚ ᱰᱤᱴᱮᱞᱥ ᱯᱷᱤᱞ ᱦᱩᱭ ᱠᱟᱛᱮ ᱞᱟᱛᱟᱨ ᱨᱮ ᱚᱞ ᱦᱤᱡᱩᱜ ᱠᱟᱱᱟ ᱰᱟᱣᱩᱱᱞᱳᱰ ᱞᱟᱹᱜᱤᱫ, ᱡᱟᱦᱟᱸ ᱫᱚ ᱧᱮᱞ ᱧᱟᱢ ᱫᱟᱲᱮᱭᱟᱜ ᱠᱟᱱᱟ ᱯᱮ ᱵᱞᱩ ᱠᱟᱞᱟᱨ ᱨᱮ ᱦᱮᱡ ᱮᱱᱟ᱾ ᱛᱚ ᱱᱚᱣᱟ ᱨᱮᱵᱚᱱ ᱠᱞᱤᱠᱟ᱾ ᱛᱚ ᱜᱟᱛᱮ ᱠᱚ, ᱠᱞᱤᱠ ᱠᱟᱛᱮ ᱱᱚᱰᱮ ᱯᱨᱚᱥᱮᱥᱤᱝ ᱦᱟᱛᱟᱣ ᱮᱫᱟ᱾ ᱟᱨ ᱯᱮ ᱧᱮᱞ ᱧᱟᱢ ᱫᱟᱲᱮᱭᱟᱜ ᱠᱟᱱᱟ ᱯᱨᱚᱥᱮᱥ ᱠᱟᱛᱮ ᱱᱚᱜᱼᱚ ᱱᱚᱝᱠᱟ ᱤᱱᱴᱟᱨᱯᱷᱮᱥ ᱦᱤᱡᱩᱜᱼᱟ, ᱡᱟᱦᱟᱸ ᱫᱚ ᱟᱯᱮᱭᱟᱜ ᱰᱤᱴᱮᱞᱥ ᱛᱟᱦᱮᱱᱟ ᱪᱚᱴ ᱩᱛᱟᱹᱨ ᱨᱮ᱾ ᱟᱫᱷᱟᱨ OTP ᱠᱷᱚᱱ ᱚᱛᱷᱮᱱᱴᱤᱠᱮᱥᱚᱱ ᱞᱟᱹᱜᱤᱫ, ᱛᱚ ᱱᱚᱰᱮ ᱟᱯᱮᱭᱟᱜ OTP ᱦᱤᱡᱩᱜᱼᱟ, ᱡᱟᱦᱟᱸ ᱫᱚ ᱟᱯᱮᱭᱟᱜ ᱟᱫᱷᱟᱨ ᱠᱟᱨᱰ ᱨᱮ ᱢᱳᱵᱟᱭᱤᱞ ᱱᱟᱢᱵᱟᱨ ᱡᱚᱲᱟᱣ ᱦᱮᱱᱟᱜ ᱨᱮ ᱦᱤᱡᱩᱜᱼᱟ᱾ ᱛᱚ ᱜᱟᱛᱮ ᱠᱚ, ᱢᱤᱫᱴᱮᱱ ᱠᱟᱛᱷᱟ ᱯᱮ ᱫᱤᱥᱟᱹ ᱫᱚᱦᱚ ᱠᱟᱜᱼᱟ ᱜᱟᱛᱮ ᱠᱚ, ᱟᱯᱮᱭᱟᱜ ᱡᱟᱦᱟᱸ ᱫᱚ ᱟᱫᱷᱟᱨ ᱠᱟᱨᱰ ᱢᱮᱱᱟᱜᱼᱟ, ᱚᱱᱟ ᱨᱮ ᱢᱳᱵᱟᱭᱤᱞ ᱱᱟᱢᱵᱟᱨ ᱞᱤᱝᱠ ᱛᱟᱦᱮᱱ ᱡᱟᱹᱨᱩᱲ ᱠᱟᱱᱟ᱾ ᱛᱚ ᱜᱟᱛᱮ ᱠᱚ, ᱱᱚᱣᱟ ᱨᱮ ᱡᱟᱦᱟᱸ ᱫᱚ ᱢᱳᱵᱟᱭᱤᱞ ᱱᱟᱢᱵᱟᱨ ᱞᱤᱝᱠ ᱛᱟᱦᱮᱱᱟ ᱟᱫᱷᱟᱨ ᱠᱟᱨᱰ ᱨᱮ, ᱚᱱᱟ ᱨᱮᱭᱟᱜ OTP ᱦᱮᱡ ᱮᱱᱟ᱾ ᱛᱚ ᱜᱟᱛᱮ ᱠᱚ, ᱱᱚᱰᱮ OTP ᱤᱧ ᱯᱷᱤᱞ ᱮᱫᱟ᱾ ᱛᱚ ᱜᱟᱛᱮ ᱠᱚ ᱯᱮ ᱧᱮᱞ ᱧᱟᱢ ᱫᱟᱲᱮᱭᱟᱜ ᱠᱟᱱᱟ, ᱯᱷᱟᱭᱱᱟᱞᱤ ᱱᱚᱰᱮ ᱢᱤᱫᱴᱮᱡ ᱡᱟᱦᱟᱸ ᱫᱚ ᱚᱯᱥᱮᱱ ᱦᱮᱡ ᱮᱱᱟ ᱰᱟᱣᱩᱱᱞᱳᱰ ᱞᱟᱹᱜᱤᱫ, ᱟᱨ ᱱᱚᱰᱮ ᱯᱮ ᱧᱮᱞ ᱧᱟᱢ ᱫᱟᱲᱮᱭᱟᱜ ᱠᱟᱱᱟ ᱡᱟᱦᱟᱸ ᱫᱚ ᱤᱧᱟᱹᱜ ᱱᱚᱰᱮ ᱠᱟᱨᱰ ᱦᱤᱡᱩᱜ ᱠᱟᱱᱟ, ᱡᱟᱦᱟᱸ ᱫᱚ ᱥᱳᱭ ᱮᱫᱟᱭ ᱱᱚᱰᱮ᱾ ᱛᱚ ᱱᱚᱣᱟ ᱰᱟᱣᱩᱱᱞᱳᱰ ᱨᱮ ᱠᱞᱤᱠ ᱠᱟᱛᱮ ᱟᱯᱮ ᱱᱚᱰᱮ ᱠᱟᱨᱰ ᱰᱟᱣᱩᱱᱞᱳᱰᱚᱜᱼᱟ᱾ ᱫᱮᱞᱟ ᱵᱚᱱ ᱰᱟᱣᱩᱱᱞᱳᱰ ᱠᱟᱜ ᱞᱮᱜᱮ᱾ ᱛᱚ ᱜᱟᱛᱮ ᱠᱚ, ᱯᱷᱟᱭᱱᱟᱞᱤ ᱱᱚᱰᱮ ᱯᱮ ᱧᱮᱞ ᱧᱟᱢ ᱫᱟᱲᱮᱭᱟᱜ ᱠᱟᱱᱟ ᱡᱟᱦᱟᱸ ᱫᱚ ᱚᱞ ᱦᱤᱡᱩᱜ ᱠᱟᱱᱟ ᱟᱭᱩᱥᱢᱟᱱ ᱠᱟᱨᱰ ᱰᱟᱣᱩᱱᱞᱳᱰᱮᱰ ᱥᱟᱠᱥᱮᱥᱯᱷᱩᱞᱤ᱾ ᱛᱚ ᱜᱟᱛᱮ ᱠᱚ, ᱟᱵᱚᱣᱟᱜ ᱱᱚᱰᱮ ᱟᱵᱚᱣᱟᱜ ᱟᱭᱩᱥᱢᱟᱱ ᱠᱟᱨᱰ ᱰᱟᱣᱩᱱᱞᱳᱰ ᱦᱩᱭᱱᱟ ᱯᱷᱟᱭᱱᱟᱞᱤ᱾ ᱛᱚ ᱜᱟᱛᱮ ᱠᱚ, ᱱᱚᱜᱼᱚ ᱱᱚᱝᱠᱟ ᱯᱨᱚᱥᱮᱥ ᱤᱧ ᱞᱟᱹᱭᱟᱫ ᱯᱮᱭᱟ᱾ ᱛᱚ ᱜᱟᱛᱮ ᱠᱚ, ᱟᱯᱮ ᱚᱲᱟᱜ ᱨᱮ ᱫᱩᱲᱩᱵ ᱠᱟᱛᱮ ᱯᱮ ᱰᱟᱣᱩᱱᱞᱳᱰ ᱫᱟᱲᱮᱭᱟᱜᱼᱟ ᱟᱭᱩᱥᱢᱟᱱ ᱠᱟᱨᱰ᱾ ᱛᱚ ᱜᱟᱛᱮ ᱠᱚ, ᱱᱚᱰᱮ ᱯᱷᱟᱭᱱᱟᱞᱤ ᱰᱟᱣᱩᱱᱞᱳᱰ ᱦᱩᱭᱱᱟ᱾ ᱛᱚ ᱞᱟᱛᱟᱨ ᱨᱮ ᱳᱠᱮ ᱦᱤᱡᱩᱜ ᱠᱟᱱᱟ, ᱳᱠᱮ ᱨᱮᱵᱚᱱ ᱠᱞᱤᱠᱟ᱾ ᱛᱚ ᱜᱟᱛᱮ ᱠᱚ, ᱱᱚᱰᱮ ᱯᱮ ᱧᱮᱞ ᱫᱟᱲᱮᱭᱟᱜ ᱠᱟᱱᱟ, ᱟᱯᱮ ᱱᱚᱣᱟ PDF form ᱨᱮ ᱦᱮᱡ ᱮᱱᱟ, ᱡᱟᱦᱟᱸ ᱫᱚ ᱱᱚᱰᱮ ᱯᱮ ᱧᱮᱞ ᱫᱟᱲᱮᱭᱟᱜ ᱠᱟᱱᱟ ᱠᱟᱨᱰ᱾ ᱛᱚ ᱱᱚᱣᱟ ᱛᱷᱚᱲᱟ ᱡᱩᱢ ᱠᱟᱛᱮ ᱯᱮ ᱧᱮᱞ ᱧᱟᱢ ᱫᱟᱲᱮᱭᱟᱜᱼᱟ᱾ ᱛᱚ ᱜᱟᱛᱮ, ᱱᱚᱰᱮ ᱟᱯᱮᱭᱟᱜ ᱯᱷᱳᱴᱳ ᱛᱟᱦᱮᱱᱟ, ᱡᱟᱦᱟᱸ ᱯᱮ ᱧᱮᱞ ᱧᱟᱢ ᱫᱟᱲᱮᱭᱟᱜ ᱠᱟᱱᱟ ᱱᱚᱰᱮ᱾ ᱤᱥᱠᱮ ᱵᱟᱫ ᱟᱯᱮᱭᱟᱜ ᱧᱩᱛᱩᱢ ᱛᱟᱦᱮᱱᱟ, ᱱᱮᱢ᱾ ᱤᱥᱠᱮ ᱵᱟᱫ ᱟᱯᱮ ᱱᱚᱰᱮ ᱡᱟᱱᱟᱢ ᱛᱤᱛᱷᱤ ᱛᱟᱦᱮᱱᱟ, ᱥᱚᱦᱚᱨ ᱛᱟᱦᱮᱱᱟ, ᱢᱚᱛᱞᱚᱵ ᱠᱤ ᱟᱯᱮᱭᱟᱜ ᱜᱟᱶ ᱛᱟᱦᱮᱱᱟ, ᱰᱤᱴᱮᱞᱥ᱾ ᱤᱥᱠᱮ ᱵᱟᱫ ᱱᱚᱰᱮ ᱡᱤᱞᱟ ᱛᱟᱦᱮᱱᱟ᱾ ᱤᱥᱠᱮ ᱵᱟᱫ ᱱᱚᱰᱮ ᱟᱯᱮᱭᱟᱜ ᱟᱵᱷᱟ ᱱᱟᱢᱵᱟᱨ ᱛᱟᱦᱮᱱᱟ, ᱡᱟᱦᱟᱸ ᱫᱚ ᱟᱵᱷᱟ ᱟᱭᱰᱤ ᱱᱟᱢᱵᱟᱨ᱾ ᱚᱞ ᱦᱤᱡᱩᱜ ᱠᱟᱱᱟ, ᱡᱟᱦᱟᱸ ᱯᱮ ᱧᱮᱞ ᱧᱟᱢ ᱫᱟᱲᱮᱭᱟᱜ ᱠᱟᱱᱟ 5 ᱞᱟᱠᱷ ᱠᱟ ᱢᱩᱯᱷᱛ ᱩᱯᱪᱟᱨ᱾ ᱤᱥᱠᱮ ᱵᱟᱫ ᱱᱚᱰᱮ ᱟᱯᱮ ᱱᱚᱰᱮ QR code ᱛᱟᱦᱮᱱᱟ, ᱡᱟᱦᱟᱸ ᱯᱮ ᱥᱠᱮᱱ ᱠᱟᱛᱮ ᱯᱮ ᱧᱮᱞ ᱫᱟᱲᱮᱭᱟᱜᱼᱟ ᱟᱯᱮᱭᱟᱜ᱾ ᱤᱥᱠᱮ ᱵᱟᱫ ᱱᱚᱰᱮ PMJAY ID ᱱᱚᱰᱮ ᱯᱮ ᱧᱮᱞ ᱧᱟᱢ ᱫᱟᱲᱮᱭᱟᱜ ᱠᱟᱱᱟ, ᱟᱯᱮᱭᱟᱜ ᱟᱭᱰᱤ ᱱᱟᱢᱵᱟᱨ ᱱᱚᱰᱮ ᱛᱟᱦᱮᱱᱟ᱾ ᱛᱚ ᱜᱟᱛᱮ ᱠᱚ ᱵᱚᱱ ᱧᱮᱞ ᱧᱟᱢ ᱠᱮᱫᱟ ᱛᱮᱦᱮᱧ ᱢᱳᱵᱟᱭᱤᱞ ᱨᱮ ᱪᱮᱫ ᱞᱮᱠᱟ ᱵᱚᱱ ᱰᱟᱣᱩᱱᱞᱳᱰᱟ ᱚᱲᱟᱜ ᱨᱮ ᱫᱩᱲᱩᱵ ᱠᱟᱛᱮ᱾ ᱛᱚ ᱜᱟᱛᱮ ᱠᱚ, ᱱᱚᱜᱼᱚ ᱱᱚᱣᱟ ᱜᱮ ᱯᱷᱤᱨ ᱵᱷᱤᱰᱤᱭᱳ ᱨᱮ ᱤᱱᱯᱷᱚᱨᱢᱮᱥᱚᱱ ᱛᱟᱦᱮᱸ ᱠᱟᱱᱟ᱾ ᱡᱩᱫᱤ ᱯᱮ ᱠᱩᱥᱤᱭᱟᱜ ᱠᱷᱟᱱ ᱞᱟᱭᱤᱠ ᱥᱮᱭᱟᱨ ᱛᱟᱵᱚᱱ ᱯᱮ᱾ ᱛᱚ ᱜᱟᱛᱮ ᱠᱚ, ᱧᱟᱯᱟᱢ ᱵᱚᱱ ᱟᱨᱦᱚᱸ ᱱᱮᱠᱥᱴ ᱵᱷᱤᱰᱤᱭᱳ ᱨᱮ᱾ ᱛᱚ ᱜᱟᱛᱮ ᱠᱚ, ᱥᱟᱱᱟᱢ ᱠᱚ ᱡᱚᱦᱟᱨ, ᱡᱟᱭ ᱦᱤᱱᱫ᱾